ᱢᱤᱫᱴᱮᱱ ᱜᱮ ᱮᱥᱳᱥᱤᱭᱮᱴ ᱯᱨᱚᱯᱷᱮᱥᱚᱨ ᱦᱮᱱᱟᱭ ᱛᱟᱵᱚᱱᱟ, ᱡᱟᱦᱟᱸᱭ ᱫᱚ ᱞᱚ ᱨᱮᱱ ᱠᱟᱱᱟᱭ᱾ ᱟᱨ ᱚᱱᱟ ᱦᱚᱸ BHU ᱞᱮᱠᱟᱱ ᱤᱭᱩᱱᱤᱵᱷᱟᱨᱥᱤᱴᱤ ᱨᱮ᱾ ᱛᱚ ᱟᱹᱰᱤ ᱟᱹᱰᱤ ᱥᱟᱨᱦᱟᱣ ᱴᱷᱟᱠᱩᱨ ᱯᱨᱚᱥᱟᱫᱽ ᱢᱩᱨᱢᱩ ᱜᱚᱢᱠᱮ ᱛᱟᱹᱠᱤᱱ᱾ ᱟᱹᱞᱤᱧᱟᱜ ᱧᱟᱯᱟᱢ ᱫᱚ ᱟᱪᱠᱟ ᱜᱮ ᱦᱩᱭᱟ᱾ ᱟᱨ ᱢᱤᱫᱴᱟᱝ ᱥᱚᱝᱵᱤᱫᱷᱟᱱ ᱨᱮᱭᱟᱜ ᱠᱟᱹᱢᱤ ᱡᱚᱠᱷᱚᱱ ᱮᱦᱚᱵ ᱦᱩᱭᱱᱟ, ᱡᱟᱦᱟᱸ ᱞᱮᱠᱟ ᱠᱤᱱ ᱞᱟᱹᱭ ᱠᱮᱜᱼᱟ, ᱚᱸᱰᱮ ᱜᱮ ᱧᱟᱯᱟᱢ ᱦᱩᱭ ᱠᱟᱱᱟ᱾ ᱛᱚᱵᱮ ᱱᱚᱣᱟ ᱞᱟᱹᱭ ᱜᱟᱱᱚᱜᱼᱟ ᱠᱤ ᱱᱚᱰᱮ ᱡᱟᱦᱟᱸ ᱛᱤᱱᱟᱹᱜ ᱜᱮ ᱦᱮᱱᱟᱜ ᱵᱚᱱᱟ ᱦᱟᱸᱜ, ᱡᱩᱫᱤ ᱦᱟᱱᱛᱮ ᱱᱟᱛᱮ ᱠᱷᱚᱱ ᱥᱟᱹᱜᱟᱹᱭ ᱵᱚ ᱯᱟᱱᱛᱮ ᱚᱰᱚᱠᱟᱱᱟ, ᱮᱱᱠᱷᱟᱱ ᱵᱟᱲᱟᱭᱚᱜᱼᱟ ᱠᱤ ᱱᱟᱦᱟᱜ ᱟᱹᱞᱤᱧ ᱦᱚᱸ ᱟᱯᱮ ᱨᱤᱱᱤᱡ ᱯᱮᱲᱟ ᱜᱤᱫᱽᱨᱟᱹ ᱠᱟᱱ ᱜᱮᱭᱟᱞᱤᱧ᱾ ᱥᱟᱺᱜᱤᱧ ᱨᱮ ᱦᱮᱱᱟᱜ ᱞᱤᱧᱟ, ᱚᱱᱟ ᱫᱤᱭᱮᱛᱮ ᱯᱮᱲᱟ ᱯᱮ ᱢᱮᱛᱟ ᱞᱤᱧᱟ ᱱᱟᱦᱟᱜ, ᱟᱨ ᱵᱟᱝᱠᱷᱟᱱ ᱚᱲᱟᱜ ᱨᱤᱱᱤᱡ ᱜᱤᱫᱽᱨᱟᱹ ᱠᱟᱱ ᱜᱮᱭᱟᱞᱤᱧ᱾ ᱡᱩᱫᱤ ᱟᱵᱚ ᱦᱚᱲ ᱡᱟᱦᱟᱸᱭ ᱜᱮ ᱦᱮᱱᱟᱜ ᱵᱚᱱᱟ, ᱡᱟᱦᱟᱸ ᱨᱮᱜᱮ ᱦᱮᱱᱟᱜ ᱵᱚᱱᱟ, ᱡᱩᱫᱤ ᱵᱚ ᱵᱟᱪᱷᱱᱟᱣᱟ, ᱯᱟᱱᱛᱮᱭᱟ, ᱮᱱᱠᱷᱟᱱ ᱵᱚ ᱧᱮᱞᱟ ᱠᱤ ᱟᱵᱚ ᱫᱚ ᱢᱤᱫᱴᱟᱝ ᱡᱟᱭᱜᱟ ᱠᱷᱚᱱ ᱵᱚ ᱪᱟᱞᱟᱣ ᱠᱟᱱᱟ, ᱢᱤᱫ ᱡᱟᱭᱜᱟ ᱠᱷᱚᱱ ᱵᱚ ᱤᱭᱟᱹ ᱠᱟᱱᱟ, ᱥᱚᱢᱚᱭ ᱥᱟᱶᱛᱮ ᱦᱟᱸᱰᱮ ᱦᱟᱸᱰᱮ ᱵᱚ ᱪᱷᱤᱛᱨᱟᱹᱣ ᱮᱱᱟ, ᱟᱨ ᱦᱟᱸᱰᱮ ᱱᱟᱰᱮ ᱟᱵᱚᱨᱮᱱ ᱦᱟᱲᱟᱢ ᱠᱚ ᱟᱠᱚ ᱠᱚ ᱚᱸᱰᱮ ᱠᱚ ᱵᱟᱥ ᱠᱮᱜᱼᱟ ᱱᱟᱝ, ᱵᱚᱥᱚᱵᱟᱥ ᱠᱮᱜᱼᱟ, ᱜᱤᱨᱟᱹᱵᱟᱥ ᱠᱮᱜᱼᱟ ᱠᱚ, ᱮᱱᱠᱷᱟᱱ ᱚᱸᱰᱮ ᱛᱟᱦᱮᱸ ᱦᱩᱭᱱᱟ᱾ ᱟᱹᱞᱤᱧᱟᱜ ᱠᱟᱛᱷᱟ ᱫᱚᱦᱚ ᱞᱟᱦᱟ, ᱛᱮᱦᱮᱧ ᱱᱚᱣᱟ 22 ᱥᱟᱱᱛᱷᱟᱞᱤ ᱯᱟᱹᱨᱥᱤ ᱢᱟᱦᱟ ᱥᱮᱢᱞᱮᱫ 2025 ᱨᱮ ᱥᱤᱫᱩ ᱠᱟᱹᱱᱦᱩ ᱥᱮᱵᱟ ᱥᱚᱝᱥᱛᱷᱟ ᱵᱮᱱᱟᱜᱟᱲᱤᱭᱟᱹ ᱵᱟᱜᱽ ᱥᱟᱯᱲᱟᱣ ᱠᱟᱱ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱱᱚᱰᱮ ᱥᱴᱮᱡᱽ ᱨᱮᱠᱚ ᱫᱩᱲᱩᱵ ᱟᱠᱟᱱ ᱥᱟᱱᱟᱢ ᱢᱟᱱᱚᱛᱟᱱ ᱜᱚᱢᱠᱮ ᱠᱚ, ᱱᱚᱣᱟ ᱥᱚᱝᱥᱛᱷᱟ ᱨᱮᱱ ᱥᱟᱱᱟᱢ ᱜᱟᱹᱠᱷᱩᱲ ᱜᱚᱢᱠᱮ ᱠᱚ, ᱱᱚᱰᱮ ᱦᱮᱡ ᱥᱮᱴᱮᱨ ᱟᱠᱟᱱ ᱱᱚᱣᱟ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱟᱱᱟᱢ ᱟᱭᱳ ᱵᱟᱵᱟ, ᱵᱚᱭᱦᱟ ᱢᱤᱥᱤ, ᱫᱟᱹᱭ ᱫᱟᱫᱟ, ᱥᱟᱱᱟᱢ ᱠᱚᱜᱮ ᱟᱹᱞᱤᱧᱟᱜ ᱞᱟᱥᱟᱬᱦᱮᱫ ᱡᱚᱦᱟᱨ᱾ ᱟᱹᱞᱤᱧᱟᱜ ᱠᱟᱹᱢᱤ ᱜᱮ ᱱᱚᱣᱟ ᱠᱟᱱᱟ, ᱡᱚᱠᱷᱚᱱ ᱜᱮ ᱤᱭᱩᱱᱤᱵᱷᱟᱨᱥᱤᱴᱤ ᱞᱤᱧ ᱡᱚᱭᱮᱱ ᱠᱮᱜᱼᱟ, ᱩᱱᱨᱮ ᱱᱤᱭᱟᱹ ᱞᱤᱧ ᱤᱭᱟᱹ ᱞᱟᱜᱼᱟ ᱠᱤ ᱟᱹᱞᱤᱧᱟᱜ ᱱᱚᱣᱟ ᱠᱟᱹᱢᱤ ᱠᱟᱱᱟ ᱠᱤ ᱡᱟᱦᱟᱸ ᱟᱹᱞᱤᱧ ᱴᱷᱮᱱ ᱦᱮᱱᱟᱜᱼᱟ, ᱡᱟᱦᱟᱸ ᱟᱹᱞᱤᱧᱟᱜ ᱜᱮᱭᱟᱱ ᱦᱮᱱᱟᱜ ᱟᱱᱟᱝ, ᱟᱯᱮ ᱠᱚᱣᱟᱜ ᱟᱥᱤᱥ ᱛᱮ, ᱟᱯᱮ ᱠᱚᱣᱟᱜ ᱟᱥᱤᱨᱵᱟᱫᱽ ᱛᱮ ᱡᱟᱦᱟᱸ ᱜᱮᱭᱟᱱ ᱞᱤᱧ ᱟᱨᱡᱟᱣ ᱠᱟᱱᱟ, ᱱᱚᱣᱟ ᱤᱱᱥᱴᱤᱴᱤᱭᱩᱴ ᱨᱮᱢᱟ, ᱤᱭᱩᱱᱤᱵᱷᱟᱨᱥᱤᱴᱤ ᱨᱮᱢᱟ ᱯᱟᱥᱱᱟᱣ ᱦᱩᱭᱩᱜ ᱜᱮᱭᱟ᱾ ᱪᱮᱠᱟ ᱚᱸᱰᱮ ᱫᱚ ᱯᱩᱭᱥᱟᱹ ᱞᱤᱧ ᱧᱟᱢᱟ, ᱠᱩᱲᱟᱹᱭ ᱞᱤᱧ ᱧᱟᱢᱟ ᱚᱱᱟ ᱨᱮᱭᱟᱜ, ᱮᱱᱠᱷᱟᱱ ᱢᱟ ᱚᱸᱰᱮ ᱢᱟ ᱟᱹᱞᱤᱧᱟᱜ ᱫᱟᱭᱤᱛᱛᱚ ᱠᱟᱱᱟ᱾ ᱠᱤᱱᱛᱩ ᱚᱱᱟ ᱥᱟᱶᱛᱮ ᱟᱹᱞᱤᱧ ᱞᱤᱧ ᱩᱭᱦᱟᱹᱨ ᱞᱟᱜᱼᱟ, ᱟᱨ ᱱᱤᱛᱚᱝ ᱦᱚᱸ ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱜ ᱠᱟᱱᱟ ᱞᱤᱧ ᱠᱚᱨᱟᱣᱮᱫᱼᱟ, ᱠᱤ ᱥᱟᱶᱛᱟ ᱥᱟᱶ ᱛᱤᱱᱟᱹᱜ ᱡᱚᱲᱟᱣ ᱛᱟᱦᱮᱸ ᱜᱟᱱᱚᱜᱼᱟ᱾ ᱟᱵᱚᱨᱮᱱ ᱟᱹᱰᱤᱜᱟᱱ ᱱᱚᱰᱮ ᱜᱟᱹᱠᱷᱩᱲ ᱜᱚᱢᱠᱮ ᱠᱚ ᱦᱮᱱᱟᱜ ᱠᱚᱣᱟ ᱱᱟᱝ, ᱩᱱᱠᱩ ᱠᱚ ᱞᱟᱹᱭ ᱟᱱᱟ ᱠᱤ ᱪᱮᱫ ᱠᱚ ᱚᱥᱩᱵᱤᱫᱷᱟ ᱦᱮᱱᱟᱜᱼᱟ, ᱪᱮᱫ ᱠᱚ ᱮᱴᱠᱮᱴᱚᱬᱮ ᱦᱮᱱᱟᱜᱼᱟ ᱱᱟᱝ, ᱚᱱᱟ ᱵᱟᱨᱮ ᱨᱮ ᱜᱟᱞᱚᱪ ᱜᱚᱞᱟᱴ ᱦᱩᱭᱩᱜᱼᱟ, ᱞᱟᱹᱠᱛᱤᱜ ᱠᱟᱱᱟ᱾ ᱟᱵᱚᱨᱮᱱ ᱦᱤᱡᱩᱜ ᱠᱟᱱ ᱡᱮᱱᱟᱨᱮᱥᱚᱱ ᱠᱚ ᱱᱚᱣᱟ ᱠᱚ ᱵᱟᱲᱟᱭ ᱢᱟ᱾ ᱟᱵᱚ ᱡᱟᱦᱟᱸ ᱨᱮᱜᱮ ᱵᱚ ᱛᱟᱦᱮᱱ, ᱡᱟᱦᱟᱸ ᱞᱮᱠᱟ ᱜᱮᱵᱚ ᱛᱟᱦᱮᱱ, ᱟᱵᱚ ᱦᱚᱲ ᱢᱮᱱᱛᱮ ᱪᱮᱠᱟ ᱵᱚ ᱵᱟᱲᱟᱭᱚᱜᱼᱟ ᱱᱟᱝ, ᱚᱱᱟᱨᱮ ᱟᱵᱚᱣᱟᱜ ᱯᱟᱹᱨᱥᱤ ᱟᱲᱟᱝ, ᱟᱭᱳ ᱟᱲᱟᱝ ᱡᱟᱦᱟᱸ ᱵᱚ ᱢᱮᱱ ᱠᱟᱱᱟ, ᱚᱱᱟ ᱫᱚ ᱟᱹᱰᱤ ᱞᱟᱹᱠᱛᱤᱭᱟ᱾ ᱩᱱᱤᱜᱮ ᱚᱱᱟ ᱩᱯᱨᱩᱢ ᱠᱷᱚᱱᱮ ᱵᱷᱮᱜᱟᱨ ᱵᱚᱱᱟ ᱮᱴᱟᱜ ᱠᱚ ᱢᱩᱫᱽ ᱠᱷᱚᱱ᱾ ᱱᱤᱭᱟᱹ ᱦᱚᱸ ᱢᱮᱱ ᱜᱟᱱᱚᱜᱼᱟ ᱠᱤ ᱩᱱᱤᱜᱮ ᱟᱵᱚ ᱚᱱᱟ ᱵᱷᱤᱲ ᱨᱮ ᱴᱷᱤᱠᱟᱹ ᱦᱚᱪᱚ ᱵᱚᱱᱟᱭ, ᱵᱟᱲᱟᱭ ᱦᱚᱪᱚ ᱵᱚᱱᱟᱭ ᱡᱮ ᱟᱢ ᱫᱚᱢ ᱦᱚᱲ ᱠᱟᱱᱟ ᱢᱮᱱᱛᱮ, ᱟᱢ ᱫᱚᱢ ᱟᱹᱫᱤᱢ ᱠᱟᱱᱟ ᱢᱮᱱᱛᱮ᱾ ᱪᱮᱠᱟ ᱵᱚ ᱵᱟᱲᱟᱭ ᱠᱮᱫᱮᱭᱟ ᱩᱱᱤ? ᱴᱷᱤᱠᱟ, ᱨᱚᱝ ᱨᱩᱯ ᱟᱹᱫᱤᱢ ᱠᱚᱣᱟᱜ ᱵᱷᱮᱜᱟᱨ ᱨᱮᱠᱚ ᱧᱮᱞᱚᱜᱼᱟ ᱱᱟᱝ, ᱱᱚᱣᱟ ᱦᱚᱸ ᱥᱟᱹᱨᱤ ᱠᱟᱛᱷᱟ ᱠᱟᱱᱟ᱾ ᱮᱱᱛᱮ ᱨᱮᱦᱚᱸ ᱟᱵᱚ ᱟᱹᱫᱤᱢ ᱠᱚ ᱢᱩᱫᱽ ᱨᱮᱦᱚᱸ ᱡᱟᱦᱟᱸ ᱥᱚᱝᱵᱤᱫᱷᱟᱱᱤᱠ ᱵᱷᱟᱥᱟ ᱛᱮ ᱢᱮᱱ ᱜᱟᱱᱚᱜᱼᱟ ᱠᱤ ᱡᱟᱦᱟᱸᱭ ᱠᱚ ᱥᱤᱰᱩᱞ ᱴᱨᱟᱭᱤᱵᱥ ᱢᱮᱱᱟᱜ ᱵᱚᱱᱟ ᱱᱟᱝ, ᱚᱱᱟᱨᱮ ᱟᱹᱰᱤ ᱞᱚᱢᱵᱟ ᱞᱤᱥᱴ ᱢᱮᱱᱟᱜᱼᱟ ᱱᱟᱝ᱾ ᱩᱱᱠᱩ ᱥᱤᱰᱩᱞ ᱴᱨᱟᱭᱤᱵᱥ ᱢᱩᱫᱽ ᱠᱷᱚᱱ ᱟᱵᱚ ᱥᱟᱱᱛᱟᱲ ᱪᱮᱠᱟ ᱵᱚ ᱵᱟᱲᱟᱭᱚᱜᱼᱟ ᱱᱟᱝ, ᱪᱮᱠᱟ ᱵᱚ ᱩᱯᱨᱩᱢᱚᱜᱼᱟ ᱱᱟᱝ, ᱚᱱᱟᱨᱮ ᱯᱟᱹᱨᱥᱤ ᱟᱹᱰᱤ ᱢᱟᱨᱟᱝ ᱨᱳᱞ ᱮ ᱯᱞᱮᱭᱟᱭ᱾ ᱚᱱᱟ ᱫᱤᱭᱮ ᱛᱮ ᱚᱱᱟ ᱵᱟᱨᱮ ᱨᱮ ᱠᱤᱪᱷᱩᱜᱟᱱ ᱠᱟᱛᱷᱟ ᱞᱤᱧ ᱞᱟᱹᱭᱟ᱾ ᱜᱚᱢᱠᱮ ᱛᱤᱠᱤᱱᱟᱜ ᱱᱚᱰᱮ ᱟᱫᱮᱥ ᱛᱟᱦᱮᱸ ᱠᱟᱱᱟ, ᱥᱚᱝᱵᱤᱫᱷᱟᱱ ᱨᱮᱭᱟᱜ ᱠᱤᱪᱷᱩᱜᱟᱱ ᱠᱟᱛᱷᱟ ᱞᱤᱧ ᱞᱟᱹᱭᱟ᱾ ᱛᱚᱵᱮ ᱚᱱᱟ ᱢᱟᱲᱟᱝ ᱛᱮ ᱱᱤᱭᱟᱹ ᱞᱟᱹᱭ ᱥᱟᱱᱟ ᱞᱤᱧᱟ ᱠᱤ ᱟᱹᱰᱤ ᱥᱚᱝᱥᱛᱷᱟ ᱥᱟᱶ ᱡᱩᱲᱟᱹᱣ ᱦᱮᱱᱟᱜ ᱞᱤᱧᱟ, ᱟᱹᱰᱤ ᱡᱟᱭᱜᱟ ᱨᱮᱞᱤᱧ ᱪᱟᱞᱟᱣ ᱠᱟᱱᱟ, ᱡᱚᱛᱚ ᱡᱟᱭᱜᱟ ᱨᱮ ᱥᱟᱹᱜᱩᱱ ᱫᱟᱨᱟᱢ ᱦᱩᱭᱩᱜ ᱜᱮᱭᱟ ᱱᱟᱝ, ᱠᱤᱱᱛᱩ ᱛᱮᱦᱮᱧᱟᱜ ᱥᱟᱹᱜᱩᱱ ᱫᱟᱨᱟᱢ ᱠᱟᱹᱡ ᱮᱴᱟᱜ ᱞᱮᱠᱟ ᱜᱮᱞᱤᱧ ᱵᱩᱡᱷᱟᱹᱣ ᱠᱮᱜᱼᱟ᱾ ᱮᱴᱟᱜ ᱞᱮᱠᱟ ᱤᱱ ᱫᱟ ᱥᱮᱱᱥ ᱠᱤ ᱚᱲᱟᱜ ᱦᱚᱲ ᱜᱮᱯᱮ ᱥᱟᱹᱜᱩᱱ ᱫᱟᱨᱟᱢᱮ ᱠᱟᱱ ᱞᱮᱠᱟ᱾ ᱥᱴᱮᱥᱚᱱ ᱠᱷᱚᱱ ᱟᱬᱜᱚ ᱛᱚᱨᱟ ᱠᱷᱚᱱ ᱚᱱᱠᱟ ᱜᱮ ᱠᱟᱥᱤᱱᱟᱛᱷ ᱦᱟᱸᱥᱫᱟ ᱜᱚᱢᱠᱮ ᱛᱟᱹᱠᱤᱱ ᱠᱤᱱ ᱪᱟᱞᱟᱣ ᱮᱱᱟ, ᱥᱴᱮᱥᱚᱱ ᱨᱮ ᱧᱟᱯᱟᱢ ᱦᱩᱭᱱᱟ, ᱟᱹᱠᱤᱱᱟᱜ ᱚᱲᱟᱜ ᱞᱤᱧ ᱦᱮᱡ ᱮᱱᱟ, ᱚᱲᱟᱜ ᱞᱤᱧ ᱵᱚᱞᱚᱭᱮᱱᱟ, ᱟᱵᱚᱣᱟᱜ ᱡᱟᱦᱟᱸ ᱞᱮᱠᱟ ᱵᱮᱵᱷᱟᱨ, ᱚᱱᱠᱟ ᱜᱮ ᱵᱮᱵᱷᱟᱨ ᱞᱤᱧ ᱧᱟᱢ ᱠᱮᱜᱼᱟ ᱱᱟᱝ, ᱞᱚᱴᱟ ᱫᱟᱜ, ᱡᱚᱦᱟᱨ, ᱱᱤᱭᱟᱹ ᱠᱚᱜᱮ ᱛᱚ ᱟᱵᱚ ᱢᱟ ᱵᱷᱮᱜᱟᱨ ᱵᱚᱱᱟ, ᱠᱤ ᱟᱵᱚ ᱫᱚ ᱦᱚᱲ ᱠᱟᱱᱟ ᱵᱚ ᱢᱮᱱᱛᱮ, ᱱᱤᱭᱟᱹ ᱛᱮᱜᱮ ᱵᱚ ᱵᱷᱮᱜᱟᱨᱚᱜᱼᱟ ᱱᱟᱝ᱾ ᱛᱚ ᱚᱱᱮ ᱞᱤᱧ ᱞᱟᱦᱟ ᱨᱮᱞᱤᱧ ᱞᱟᱹᱭ ᱠᱮᱫ, ᱠᱤ ᱡᱩᱫᱤ ᱵᱤᱱ ᱥᱮᱴᱮᱨᱚᱜᱼᱟ ᱱᱟᱝ, ᱮᱱᱠᱷᱟᱱ ᱦᱟᱱᱛᱮ ᱠᱷᱚᱱ ᱵᱟ ᱱᱟᱛᱮ ᱠᱷᱚᱱ ᱡᱚᱛᱚ ᱯᱮᱲᱟ ᱜᱮᱵᱚ ᱚᱰᱚᱠᱚᱜᱼᱟ ᱱᱟᱝ᱾ ᱡᱚᱠᱷᱚᱱ ᱦᱟᱸᱥᱫᱟ ᱜᱚᱢᱠᱮ ᱛᱟᱹᱠᱤᱱᱟᱜ ᱚᱲᱟᱜ ᱞᱤᱧ ᱪᱟᱞᱟᱣᱱᱟ, ᱮᱱᱠᱷᱟᱱ ᱟᱹᱠᱤᱱᱤᱡ ᱢᱤᱥᱮᱥ ᱥᱟᱶ ᱜᱟᱯᱟᱞᱢᱟᱨᱟᱣ ᱦᱩᱭᱱᱟ᱾ ᱮᱱᱠᱷᱟᱱ ᱞᱤᱧ ᱠᱩᱞᱤ ᱠᱮᱫᱮᱭᱟ ᱠᱤ ᱟᱹᱵᱤᱱᱟᱜ ᱯᱟᱹᱨᱤᱥ ᱫᱚ ᱪᱮᱫ ᱠᱟᱱᱟ? ᱮᱱᱠᱷᱟᱱ ᱠᱤᱱ ᱞᱟᱹᱭ ᱠᱮᱜᱼᱟ ᱥᱚᱨᱮᱱ᱾ ᱮᱱᱠᱷᱟᱱ ᱢᱮᱱᱫᱟᱹᱧ, ᱛᱟᱦᱚᱞᱮ ᱢᱟ ᱚᱲᱟᱜ ᱦᱚᱲ ᱠᱟᱱᱟ ᱵᱤᱱ ᱦᱟᱸᱜ ᱵᱤᱱ, ᱟᱹᱞᱤᱧ ᱦᱚᱸ ᱥᱚᱨᱮᱱ ᱠᱟᱱ ᱜᱮᱭᱟᱞᱤᱧ᱾ ᱮᱱᱠᱷᱟᱱ ᱚᱱᱮ ᱛᱚ ᱥᱟᱹᱜᱟᱹᱭ ᱛᱚᱯᱚᱞᱮᱱᱟ᱾ ᱛᱚ ᱱᱩᱱᱟᱹᱜ ᱟᱵᱚᱣᱟᱜ ᱡᱟᱦᱟᱸ ᱨᱤᱪ ᱠᱟᱞᱪᱟᱨ ᱡᱟᱦᱟᱸ ᱠᱚ ᱢᱮᱱᱟ, ᱱᱚᱣᱟ ᱨᱤᱪ ᱠᱟᱞᱪᱟᱨ ᱫᱚ ᱱᱟᱦᱟᱜ ᱡᱟᱦᱟᱸ ᱛᱤᱱᱟᱹᱜ ᱜᱮ ᱵᱷᱤᱲ ᱨᱮᱵᱚ ᱪᱟᱞᱟᱜ ᱨᱮᱦᱚᱸ ᱵᱟᱭ ᱪᱟᱵᱟᱜᱼᱟ᱾ ᱡᱟᱦᱟᱸᱭ ᱪᱟᱵᱟ ᱠᱮᱜᱼᱟᱭ, ᱡᱮᱢᱚᱱ ᱠᱤ ᱡᱟᱦᱟᱸᱭ ᱠᱚ ᱪᱟᱹᱠᱨᱤ ᱞᱟᱹᱜᱤᱫ ᱮᱢᱟᱱ ᱞᱟᱹᱜᱤᱫ ᱵᱟᱦᱨᱮ ᱠᱚ ᱪᱟᱞᱟᱣᱱᱟ, ᱩᱱᱠᱩ ᱦᱚᱸ ᱟᱯᱮ ᱩᱭᱦᱟᱹᱨ ᱦᱩᱭᱩᱜᱼᱟ ᱱᱟᱝ᱾ ᱮᱱᱠᱷᱟᱱ ᱡᱟᱦᱟᱸ ᱠᱷᱚᱱ ᱵᱟᱝ ᱡᱟᱦᱟᱸ ᱠᱷᱚᱱ ᱟᱵᱚ ᱫᱚ ᱢᱤᱫ ᱚᱲᱟᱜ ᱨᱤᱱᱤᱡ ᱠᱟᱱᱟ ᱵᱚ᱾ ᱯᱟᱹᱨᱥᱤ ᱡᱟᱦᱟᱸ ᱠᱟᱱᱟ ᱱᱟᱝ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱡᱟᱦᱟᱸ ᱠᱟᱛᱷᱟ ᱠᱤᱱ ᱞᱟᱹᱭ ᱟᱠᱟᱫ ᱱᱟᱝ, ᱦᱟᱞᱟᱝᱠᱤ ᱩᱱᱠᱤᱱ ᱚᱞ ᱜᱩᱨᱩ ᱜᱚᱢᱠᱮ ᱠᱟᱱᱟ ᱠᱤᱱ, ᱚᱱᱟ ᱫᱤᱭᱮ ᱛᱮ ᱚᱞ ᱠᱤᱱ ᱪᱮᱛᱟᱱ ᱟᱠᱟᱫᱼᱟ, ᱢᱟᱲᱟᱝ ᱨᱮ ᱠᱤᱱ ᱫᱚᱦᱚ ᱟᱠᱟᱫᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱱᱟ ᱠᱷᱚᱱ ᱢᱟᱲᱟᱝ ᱠᱤᱱ ᱢᱮᱱ ᱟᱠᱟᱫᱼᱟ, ᱥᱚᱝᱠᱷᱤᱯᱛ ᱞᱤᱧ ᱞᱟᱹᱭᱮᱜᱼᱟ, ᱠᱤ ᱱᱚᱣᱟ ᱠᱚ ᱡᱟᱦᱟᱸ ᱠᱟᱱᱟ ᱱᱟᱦᱟᱜ, ᱟᱹᱵᱤᱱᱟᱜ ᱡᱟᱦᱟᱸ ᱚᱞ ᱠᱟᱱᱟ, ᱟᱹᱵᱤᱱᱟᱜ ᱡᱟᱦᱟᱸ ᱨᱚᱲ ᱠᱟᱱᱟ, ᱟᱹᱵᱤᱱᱟᱜ ᱡᱟᱦᱟᱸ ᱫᱷᱚᱨᱚᱢ ᱠᱟᱱᱟ, ᱚᱱᱟ ᱫᱚ ᱮᱴᱟᱜ ᱦᱚᱲ ᱫᱚ ᱵᱟᱭ ᱫᱩᱞᱟᱹᱲᱟ, ᱮᱴᱟᱜ ᱦᱚᱲ ᱫᱚ ᱵᱟᱭ ᱵᱟᱧᱪᱟᱣᱟ, ᱮᱴᱟᱜ ᱦᱚᱲ ᱫᱚ ᱵᱟᱭ ᱨᱚᱯᱷᱟᱭᱟ᱾ ᱚᱱᱟ ᱫᱚ ᱟᱹᱵᱤᱱ ᱜᱮ ᱨᱚᱯᱷᱟ ᱦᱩᱭ ᱟᱹᱵᱤᱱᱟ᱾ ᱡᱮᱢᱚᱱ ᱟᱹᱵᱤᱱ ᱟᱹᱵᱤᱱᱟᱜ ᱚᱲᱟᱜ ᱵᱤᱱ ᱨᱚᱯᱷᱟᱭᱮᱜᱼᱟ, ᱚᱱᱠᱟ ᱜᱮ ᱜᱩᱨᱩ ᱜᱚᱢᱠᱮ ᱛᱟᱹᱠᱤᱱ ᱦᱚᱸᱠᱤᱱ ᱢᱮᱱ ᱟᱠᱟᱫᱼᱟ, ᱱᱚᱣᱟ ᱚᱞ, ᱨᱚᱲ, ᱫᱷᱚᱨᱚᱢ, ᱱᱚᱣᱟ ᱫᱚ ᱟᱹᱵᱤᱱ ᱱᱤᱡᱮ ᱛᱮᱜᱮ ᱨᱚᱯᱷᱟ ᱦᱩᱭ ᱟᱹᱵᱤᱱᱟ᱾ ᱮᱱᱠᱷᱟᱱ ᱱᱚᱣᱟ ᱫᱟᱭᱤᱛᱛᱚ ᱫᱚ ᱟᱵᱚᱣᱟᱜ ᱠᱟᱱᱟ᱾ ᱱᱚᱰᱮ ᱯᱨᱚᱥᱟᱨ ᱵᱷᱟᱨᱚᱛᱤ ᱨᱮᱱ ᱴᱷᱟᱠᱩᱨ ᱦᱟᱸᱥᱫᱟ ᱜᱚᱢᱠᱮ ᱛᱟᱹᱠᱤᱱ ᱦᱮᱱᱟᱜ ᱠᱤᱱᱟ᱾ ᱜᱚᱢᱠᱮ, ᱟᱹᱵᱤᱱ ᱡᱩᱫᱤ ᱵᱤᱱ ᱢᱮᱱᱟ ᱠᱤ ᱡᱟᱢᱥᱮᱫᱽᱯᱩᱨ ᱨᱮ ᱡᱟᱦᱟᱸ ᱛᱤᱥ ᱚᱞ ᱤᱱᱰᱤᱭᱟ ᱨᱮᱰᱤᱭᱳ ᱦᱮᱡ ᱞᱮᱱᱟ ᱱᱟᱝ, ᱩᱱ ᱥᱚᱢᱚᱭ ᱚᱸᱰᱮ ᱥᱟᱨᱵᱷᱮ ᱦᱩᱭ ᱞᱮᱱᱟ᱾ ᱟᱨ ᱡᱚᱠᱷᱚᱱ ᱟᱞᱮ JMM ᱨᱮᱞᱮ ᱡᱚᱭᱮᱱ ᱠᱮᱜᱼᱟ, JMM ᱥᱟᱶ ᱠᱷᱩᱵ ᱡᱚᱲᱟᱣ ᱞᱮ ᱛᱟᱦᱮᱸ ᱱᱟᱝ, ᱮᱱᱠᱷᱟᱱ ᱪᱟᱹᱢᱯᱟᱹᱭ ᱥᱚᱨᱮᱱ ᱟᱞᱮᱭᱤᱡ ᱱᱮᱛᱟᱭ ᱛᱟᱦᱮᱸ, ᱩᱱ ᱨᱮᱫᱚ JMM ᱨᱮ ᱛᱟᱦᱮᱸ, ᱩᱱᱤ ᱱᱮᱛᱟᱭ ᱛᱟᱦᱮᱸ, ᱩᱱᱤᱭᱟᱜ ᱢᱤᱫᱴᱟᱝ ᱜᱮ ᱞᱟᱭᱤᱱ ᱱᱤᱛᱚᱝ ᱦᱚᱸ ᱩᱭᱦᱟᱹᱨ ᱦᱮᱱᱟᱜ ᱛᱟᱹᱞᱤᱧᱟ ᱠᱤ ᱥᱟᱱᱛᱷᱟᱞᱤ ᱡᱩᱫᱤ ᱱᱚᱰᱮ ᱯᱨᱳᱜᱨᱟᱢ ᱵᱟᱝ ᱦᱩᱭᱩᱜᱼᱟ ᱛᱚ ᱫᱤᱣᱟᱞ ᱵᱷᱤ ᱱᱟᱦᱤ ᱨᱟᱦᱮᱜᱟ᱾ ᱱᱮᱛᱟ ᱠᱚᱣᱟᱜ ᱵᱷᱟᱥᱟ ᱚᱱᱠᱟ ᱜᱮ ᱛᱟᱦᱮᱱᱟ, ᱫᱤᱣᱟᱞ ᱦᱚᱸ ᱦᱮᱱᱟᱜ ᱜᱮᱭᱟ, ᱱᱤᱛᱚᱝ ᱦᱚᱸ ᱵᱟᱝ ᱤᱭᱟᱹ ᱞᱮᱱᱟ, ᱱᱤᱛᱚᱝ ᱦᱚᱸ ᱚᱱᱠᱟ ᱜᱮ ᱞᱤᱪᱟᱹᱲ ᱦᱮᱱᱟᱜ ᱟᱱᱟᱝ᱾ ᱛᱚ ᱟᱵᱚᱨᱮᱱ ᱡᱚᱠᱷᱚᱱ ᱦᱚᱲ ᱚᱸᱰᱮ ᱪᱟᱞᱟᱣ ᱞᱮᱱᱟᱭ ᱦᱮᱢᱵᱨᱚᱢ ᱜᱚᱢᱠᱮ, ᱩᱱᱠᱤᱱ ᱥᱟᱶ ᱧᱟᱯᱟᱢ ᱦᱩᱭ ᱞᱮᱱᱟ, ᱮᱱᱠᱷᱟᱱ ᱩᱱᱠᱤᱱ ᱞᱤᱧ ᱠᱩᱞᱤ ᱠᱮᱫ ᱠᱤᱱᱟ ᱠᱤ ᱟᱹᱵᱤᱱ ᱛᱟᱦᱮᱱ ᱛᱩᱞᱩᱡ ᱪᱤᱠᱟ ᱱᱚᱝᱠᱟᱭᱮᱱᱟ? ᱮᱱᱠᱷᱟᱱ ᱠᱤᱱ ᱢᱮᱱ ᱠᱮᱜᱼᱟ, ᱱᱚᱰᱮ ᱡᱚᱠᱷᱚᱱ ᱥᱟᱨᱵᱷᱮ ᱦᱩᱭᱱᱟ, ᱡᱟᱢᱥᱮᱫᱽᱯᱩᱨ ᱨᱮᱠᱚ ᱥᱟᱨᱵᱷᱮ ᱠᱮᱜᱼᱟ ᱱᱟᱝ, ᱠᱚᱞᱚᱱᱤ ᱨᱮ, ᱡᱟᱦᱟᱸ ᱛᱤᱱᱟᱹᱜ ᱚᱲᱟᱜ ᱨᱮᱠᱚ ᱥᱟᱨᱵᱷᱮ ᱠᱮᱜᱼᱟ ᱱᱟᱝ, ᱢᱤᱫᱴᱟᱝ ᱚᱲᱟᱜ ᱨᱮᱦᱚᱸ ᱥᱟᱱᱛᱟᱲ ᱛᱮ ᱛᱮᱞᱟ ᱵᱟᱠᱚ ᱧᱟᱢ ᱞᱟᱜᱼᱟ, ᱡᱚᱛᱚ ᱦᱤᱱᱫᱤ ᱛᱮ ᱛᱮᱞᱟ ᱠᱚ ᱢᱮᱱᱟᱜᱼᱟ᱾ ᱮᱱᱠᱷᱟᱱ ᱢᱟᱠᱚ ᱢᱮᱱᱟ ᱠᱤ ᱭᱟᱦᱟᱸ ᱱᱚᱣᱟ ᱪᱟᱞᱟᱣ ᱠᱟᱛᱮ ᱪᱮᱫ ᱯᱷᱟᱭᱫᱟ ᱦᱩᱭᱩᱜᱼᱟ ᱱᱟᱝ, ᱡᱩᱫᱤ ᱟᱸᱡᱚᱢ ᱦᱚᱲ ᱜᱮ ᱵᱟᱹᱱᱩᱜ ᱠᱚᱣᱟ ᱱᱟᱝ? ᱠᱟᱛᱷᱟ ᱫᱚ ᱱᱚᱣᱟ ᱞᱟᱹᱭ ᱥᱟᱱᱟᱭᱮᱫ ᱞᱤᱧᱟ ᱠᱤ ᱮᱱᱠᱷᱟᱱ ᱚᱠᱚᱭ ᱵᱤᱱ ᱫᱳᱥᱮᱭᱟ? ᱟᱵᱚ ᱵᱚ ᱫᱳᱥᱚᱜᱼᱟ ᱱᱤᱡᱮᱛᱮ, ᱠᱤ ᱡᱟᱦᱟᱸᱭ ᱱᱟᱦᱟᱜ ᱥᱚᱝᱥᱛᱷᱟ ᱥᱟᱨᱵᱷᱮᱭᱮᱫᱼᱟᱭ ᱩᱱᱤ ᱵᱚ ᱫᱳᱥᱮᱭᱟ ᱱᱟᱝ? ᱥᱟᱵᱷᱟᱵᱤᱠ ᱠᱟᱱᱟ ᱠᱤ ᱥᱚᱝᱥᱛᱷᱟ ᱡᱟᱦᱟᱸᱭ ᱥᱟᱨᱵᱷᱮᱭᱟ ᱩᱱᱤ ᱫᱚ ᱡᱟᱦᱟᱸ ᱨᱤᱯᱳᱨᱴ ᱮ ᱧᱟᱢᱟᱭ ᱚᱱᱟ ᱨᱤᱯᱳᱨᱴ ᱜᱮ ᱮᱢᱟᱭ᱾ ᱟᱨ ᱚᱱᱟ ᱨᱤᱯᱳᱨᱴ ᱟᱫᱷᱟᱨ ᱛᱮ ᱪᱤᱠᱟᱹᱭᱮᱱᱟ ᱠᱤ ᱱᱚᱰᱮ ᱫᱚ ᱥᱯᱮᱥᱤᱯᱷᱤᱠ ᱡᱟᱭᱜᱟ ᱵᱟᱝ ᱮᱢ ᱦᱩᱭ ᱞᱮᱱᱟ, ᱱᱤᱛᱚᱝ ᱫᱷᱟᱹᱵᱤᱡ ᱦᱚᱸ ᱚᱱᱠᱟ ᱵᱟᱝ ᱮᱢ ᱦᱩᱭ ᱟᱠᱟᱱᱟ ᱱᱟᱝ᱾ ᱦᱚᱸ, ᱴᱷᱤᱠᱟ, ᱥᱮᱨᱮᱧ ᱠᱚ ᱮᱢᱟᱱ ᱠᱚ ᱞᱟᱹᱜᱤᱫ ᱫᱚ ᱠᱟᱹᱡ ᱜᱟᱱ ᱡᱟᱭᱜᱟ ᱠᱚ ᱮᱢ ᱟᱠᱟᱫᱼᱟ, ᱠᱤᱱᱛᱩ ᱡᱟᱦᱟᱸ ᱞᱮᱠᱟ ᱠᱳᱞᱠᱟᱛᱟ ᱨᱮᱭᱟᱜ ᱡᱟᱦᱟᱸ ᱚᱞ ᱤᱱᱰᱤᱭᱟ ᱨᱮᱰᱤᱭᱳ ᱦᱮᱱᱟᱜ ᱟᱱᱟᱝ, ᱡᱟᱦᱟᱸ ᱞᱮᱠᱟ ᱥᱟᱱᱛᱟᱲ ᱟᱠᱷᱲᱟ ᱮᱠᱫᱚᱢ ᱥᱤᱢᱤᱛ ᱥᱚᱢᱚᱭ ᱦᱮᱱᱟᱜᱼᱟ ᱠᱤ ᱱᱤᱱᱟᱹᱜ ᱥᱚᱢᱚᱭ ᱮᱢ ᱦᱩᱭ ᱟᱠᱟᱱᱟ, ᱚᱱᱟ ᱨᱮᱫᱚ ᱱᱤᱨᱞᱟᱹ ᱥᱟᱱᱛᱟᱲ ᱜᱮ ᱤᱭᱟᱹ ᱦᱩᱭᱩᱜ ᱟᱱᱟᱝ᱾ ᱱᱤᱛᱚᱝ ᱱᱚᱣᱟ ᱟᱵᱚ ᱤᱭᱟᱹ ᱨᱮᱫᱚ ᱵᱟᱹᱱᱩᱜ ᱟᱱᱟᱝ, ᱚᱱᱟ ᱠᱚ ᱪᱮᱥᱴᱟ ᱦᱩᱭ ᱟᱵᱚ ᱟᱱᱟᱝ᱾ ᱱᱚᱣᱟ ᱞᱟᱹᱜᱤᱫ ᱛᱮ ᱡᱚᱠᱷᱚᱱ ᱦᱤᱥᱴᱳᱨᱤᱠᱟᱞ ᱥᱠᱩᱞ ᱟᱞᱮ ᱞᱮ ᱯᱟᱲᱦᱟᱣ ᱠᱚᱣᱟ ᱜᱤᱫᱽᱨᱟᱹ ᱠᱚ, ᱮᱱᱠᱷᱟᱱ ᱚᱸᱰᱮ ᱥᱮᱵᱷᱱᱤ ᱩᱱᱤ ᱞᱟᱹᱭ ᱟᱠᱟᱫᱼᱟᱭ, ᱩᱱᱤ ᱢᱤᱫᱴᱟᱝ ᱣᱟᱨᱰ ᱮ ᱤᱭᱩᱡᱽ ᱟᱠᱟᱫᱼᱟᱭ, ᱵᱷᱚᱞᱠᱡᱤᱥᱴ᱾ ᱟᱨ ᱩᱱᱤ ᱵᱷᱚᱞᱠᱡᱤᱥ ᱡᱚᱠᱷᱚᱱ ᱜᱮ ᱨᱤᱯᱷᱟᱨᱮᱜᱼᱟ, ᱮᱱᱠᱷᱟᱱ ᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱚᱱᱟ ᱥᱮᱱᱴᱮᱱᱥ ᱦᱤᱡᱩᱜ ᱟᱱᱟᱝ ᱠᱤ ᱨᱚᱲ ᱢᱮᱱᱟᱜ ᱠᱷᱟᱱ ᱟᱢ ᱦᱚᱸ ᱢᱮᱱᱟᱢᱟ, ᱚᱞ ᱢᱮᱱᱟᱜ ᱠᱷᱟᱱ ᱟᱢ ᱦᱚᱸᱢ ᱵᱷᱮᱜᱟᱨᱚᱜᱼᱟ, ᱫᱷᱚᱨᱚᱢ ᱢᱮᱱᱟᱜ ᱠᱷᱟᱱ ᱟᱢ ᱦᱚᱸᱢ ᱵᱟᱧᱪᱟᱜᱼᱟ᱾ ᱥᱣᱟᱵᱷᱟᱵᱤᱠ ᱠᱟᱱᱟ, ᱱᱤᱛᱚᱝ ᱫᱷᱟᱹᱵᱤᱡ ᱚᱱᱟ ᱵᱚ ᱞᱟᱹᱲᱦᱟᱹᱭ ᱠᱟᱱ ᱜᱮᱭᱟ᱾ ᱟᱵᱚᱣᱟᱜ ᱟᱭᱰᱮᱱᱴᱤᱴᱤ ᱨᱮᱭᱟᱜ ᱞᱟᱹᱲᱦᱟᱹᱭ ᱪᱟᱞᱟᱜ ᱠᱟᱱ ᱜᱮᱭᱟ ᱱᱟᱝ᱾ ᱟᱨ ᱟᱭᱰᱮᱱᱴᱤᱴᱤ ᱨᱮᱭᱟᱜ ᱞᱟᱹᱲᱦᱟᱹᱭ ᱫᱚ ᱱᱚᱣᱟ ᱫᱤᱭᱮ ᱛᱮ ᱟᱨᱚ ᱤᱢᱯᱚᱨᱴᱮᱱᱥᱚᱜ ᱠᱟᱱᱟ, ᱪᱮᱠᱟ ᱟᱵᱚ ᱦᱚᱸ ᱚᱱᱟ ᱠᱷᱚᱱ ᱵᱚ ᱵᱷᱮᱜᱟᱨ ᱤᱫᱤᱜ ᱠᱟᱱᱟ᱾ ᱟᱵᱚ ᱡᱩᱢᱤᱫ ᱫᱚᱦᱚ ᱦᱩᱭ ᱟᱵᱚᱣᱟ ᱱᱟᱝ᱾ ᱱᱚᱰᱮᱱᱤᱡ ᱜᱟᱹᱠᱷᱩᱲ ᱜᱚᱢᱠᱮ ᱡᱟᱦᱟᱸᱭ ᱥᱟᱶᱛᱟ ᱨᱤᱱᱤᱡ, ᱩᱱᱠᱤᱱ ᱠᱤᱱ ᱞᱟᱹᱭ ᱠᱮᱜᱼᱟ ᱠᱤ ᱱᱚᱣᱟ ᱵᱮᱨᱮᱫ ᱨᱮᱭᱟᱜ ᱪᱮᱫ ᱩᱫᱽᱫᱮᱥᱥᱚ ᱛᱟᱦᱮᱸ ᱠᱟᱱᱟ, ᱪᱮᱫ ᱚᱵᱡᱮᱠᱴᱤᱵᱷ ᱛᱟᱦᱮᱸ ᱠᱟᱱᱟ᱾ ᱟᱹᱰᱤ ᱱᱟᱯᱟᱭ ᱚᱵᱡᱮᱠᱴᱤᱵᱷ ᱛᱟᱦᱮᱸ ᱠᱟᱱᱟ᱾ ᱱᱤᱛᱚᱝ ᱦᱚᱸ ᱥᱴᱮᱡᱽ ᱠᱷᱚᱱ ᱢᱟᱱᱮ ᱵᱤᱱᱟᱹ ᱤᱭᱟᱹ ᱠᱟᱛᱮ ᱞᱤᱧ ᱢᱮᱱ ᱫᱟᱲᱮᱭᱟᱜᱼᱟ ᱱᱟᱝ ᱠᱤ ᱟᱵᱚ ᱪᱷᱟᱲᱟ ᱜᱟᱯᱟ ᱡᱩᱫᱤ ᱥᱤᱞᱮᱵᱟᱥ ᱨᱮ ᱦᱤᱡᱩᱜ ᱟᱱᱟᱝ, ᱥᱤᱞᱮᱵᱟᱥ ᱨᱮ ᱤᱱᱠᱚᱨᱯᱚᱨᱮᱴᱟ, ᱮᱱᱠᱷᱟᱱ ᱯᱚᱨᱤᱠᱠᱷᱟ ᱨᱮ ᱮᱱᱛᱮ ᱨᱮᱦᱚᱸ ᱵᱟᱠᱚ ᱯᱟᱲᱦᱟᱜᱼᱟ᱾ ᱪᱮᱫ ᱞᱟᱹᱜᱤᱫ ᱵᱟᱠᱚ ᱯᱟᱲᱦᱟᱜᱼᱟ ᱱᱟᱦᱟᱜ? ᱠᱤ ᱚᱸᱰᱮ ᱦᱚᱸ ᱚᱯᱥᱚᱱ ᱦᱮᱱᱟᱜ ᱟᱱᱟᱝ, 10ᱴᱤ ᱠᱚᱥᱪᱮᱱ ᱮᱢᱟ ᱠᱚᱣᱟ, ᱯᱟᱸᱪᱴᱤ ᱮᱱᱥᱟᱨ ᱦᱩᱭ ᱟᱵᱚᱱᱟ᱾ ᱦᱩᱭ ᱫᱟᱲᱮᱭᱟᱜᱼᱟ ᱠᱤ ᱢᱤᱫᱴᱟᱝ ᱪᱮᱯᱴᱟᱨ ᱨᱮ ᱥᱤᱫᱩ ᱠᱟᱹᱱᱦᱩ ᱦᱮᱱᱟᱭᱟ, ᱢᱤᱫᱴᱟᱝ ᱪᱮᱯᱴᱟᱨ ᱨᱮ ᱛᱤᱞᱠᱟᱹ ᱢᱟᱹᱡᱷᱤ ᱢᱮᱱᱟᱭᱟ ᱱᱟᱝ, ᱢᱤᱫᱴᱟᱝ ᱪᱮᱯᱴᱟᱨ ᱨᱮ ᱥᱚᱨᱠᱟᱨ ᱥᱟᱶ ᱡᱚᱲᱤᱛ ᱦᱮᱱᱟᱜᱼᱟ᱾ ᱦᱩᱭ ᱫᱟᱲᱮᱭᱟᱜᱼᱟ ᱠᱤ ᱜᱟᱯᱟ ᱥᱤᱵᱩ ᱥᱚᱨᱮᱱ ᱢᱤᱫᱴᱟᱝ ᱪᱮᱯᱴᱟᱨ ᱨᱮᱠᱤᱱ ᱦᱤᱡᱩᱜᱼᱟ, ᱫᱤᱥᱚᱢ ᱠᱚ ᱩᱱᱠᱤᱱ ᱠᱤᱱ ᱦᱮᱡ ᱫᱟᱲᱮᱭᱟᱜᱼᱟ᱾ ᱡᱩᱫᱤ ᱱᱚᱣᱟ ᱤᱱᱠᱚᱨᱯᱚᱨᱮᱴᱚᱜᱼᱟ, ᱮᱱ ᱨᱮᱦᱚᱸ ᱮᱴᱟᱜ ᱠᱚᱫᱚ ᱵᱟᱠᱚ ᱯᱟᱲᱦᱟᱜᱼᱟ ᱱᱟᱦᱟᱜ᱾ ᱪᱮᱠᱟ ᱩᱱᱠᱩ ᱠᱚ ᱵᱟᱲᱟᱭᱟ ᱱᱟᱝ ᱤᱛᱤᱦᱟᱥ ᱥᱮ ᱟᱵᱚᱨᱮᱱ ᱡᱟᱦᱟᱸᱭ ᱜᱮ ᱦᱮᱱᱟᱜ ᱠᱚᱣᱟ ᱱᱟᱝ, ᱯᱷᱨᱤᱰᱚᱢ ᱯᱷᱟᱭᱴᱟᱨ ᱡᱟᱦᱟᱸᱭ ᱠᱚ ᱦᱮᱱᱟᱜ ᱠᱚᱣᱟ ᱱᱟᱝ, ᱩᱱᱠᱩ ᱵᱟᱨᱮ ᱨᱮ ᱚᱠᱚᱭ ᱦᱚᱸ ᱵᱟᱭ ᱵᱟᱲᱟᱭ ᱥᱟᱱᱟ ᱠᱚᱣᱟ᱾ ᱡᱚᱛᱚ ᱡᱟᱭᱜᱟ ᱨᱮᱠᱚ ᱟᱭᱰᱮᱱᱴᱤᱯᱷᱟᱭ ᱱᱟᱝ᱾ ᱥᱚᱨᱠᱟᱨ ᱱᱤᱛᱚᱜ ᱢᱤᱫᱴᱟᱝ ᱢᱤᱥᱚᱱᱮ ᱪᱟᱞᱟᱣ ᱠᱟᱜᱼᱟ ᱱᱟᱝ, 150 ᱵᱚᱨᱥ ᱵᱤᱨᱥᱟ ᱡᱚᱭᱚᱱᱛᱤ ᱦᱩᱭᱩᱜ ᱠᱟᱱᱟ, ᱚᱱᱟ ᱫᱤᱭᱮ ᱛᱮ ᱢᱟᱱᱟᱣ ᱦᱩᱭᱩᱜ ᱠᱟᱱᱟ᱾ ᱠᱤᱱᱛᱩ ᱤᱭᱩᱱᱤᱵᱷᱟᱨᱥᱤᱴᱤ ᱨᱮ ᱟᱞᱮ ᱦᱚᱸᱞᱮ ᱢᱟᱱᱟᱣ ᱠᱮᱜᱼᱟ ᱱᱟᱝ᱾ ᱵᱷᱟᱭᱤᱥ ᱪᱟᱱᱥᱮᱞᱚᱨᱟᱜ ᱢᱚᱡᱽᱵᱩᱨᱤ ᱠᱟᱱᱟ, ᱪᱮᱠᱟ ᱥᱚᱨᱠᱟᱨᱟᱜ ᱟᱫᱮᱥ ᱦᱮᱡ ᱟᱠᱟᱱᱟ ᱠᱤ ᱡᱚᱱᱡᱟᱛᱤᱭᱚ ᱜᱚᱣᱨᱚᱵ ᱫᱤᱵᱚᱥ ᱢᱟᱱᱟᱣ ᱦᱩᱭᱩᱜᱼᱟ ᱱᱟᱝ, ᱢᱟᱱᱟᱣ ᱞᱟᱹᱜᱤᱫ ᱚᱸᱰᱮ ᱠᱚ ᱥᱮᱴᱮᱨ ᱮᱱᱟ᱾ ᱠᱤᱱᱛᱩ ᱚᱠᱚᱭ ᱠᱚᱠᱚ ᱥᱮᱴᱮᱨ ᱮᱱᱟ? ᱡᱟᱦᱟᱸᱭ ᱠᱚ ᱮᱥᱟᱭᱤᱱ ᱦᱮᱱᱟᱜ ᱟᱱᱟᱝ, ᱵᱷᱟᱭᱤᱥ ᱪᱟᱱᱥᱮᱞᱚᱨ ᱢᱚᱡᱽᱵᱩᱨᱤ ᱛᱟᱦᱮᱸ ᱠᱟᱱᱟ, ᱨᱮᱡᱤᱥᱴᱨᱟᱨ ᱢᱚᱡᱽᱵᱩᱨᱤ ᱛᱟᱦᱮᱸ ᱠᱟᱱᱟ, ᱩᱱᱠᱩ ᱠᱚ ᱦᱮᱡ ᱮᱱᱟ᱾ ᱠᱤᱱᱛᱩ ᱵᱟᱹᱠᱤ ᱡᱟᱦᱟᱸ ᱛᱤᱱᱟᱹᱜ ᱦᱮᱰ, ᱰᱤᱱ, ᱩᱱᱠᱩ ᱤᱱᱵᱷᱟᱭᱴᱤᱡᱽ ᱠᱚ ᱛᱟᱦᱮᱸ ᱠᱟᱱᱟ, ᱩᱱᱠᱩ ᱫᱚ ᱤᱱᱟᱹᱜ ᱜᱷᱟᱹᱲᱤᱡ ᱜᱮᱠᱚ ᱫᱩᱲᱩᱵ ᱮᱱᱟ, ᱡᱟᱦᱟᱸ ᱛᱤᱱᱟᱹᱜ ᱜᱷᱟᱹᱲᱤᱡ ᱵᱷᱟᱭᱤᱥ ᱪᱟᱱᱥᱮᱞᱚᱨ ᱮ ᱛᱟᱦᱮᱸ ᱠᱟᱱᱟᱭ᱾ ᱡᱮᱢᱱᱤ ᱵᱷᱟᱭᱤᱥ ᱪᱟᱱᱥᱮᱞᱚᱨ ᱪᱟᱞᱟᱣ ᱮᱱᱟᱭ, ᱛᱟᱭᱚᱢ ᱫᱚ ᱚᱸᱰᱮ ᱠᱷᱚᱱ ᱠᱚ ᱚᱪᱚᱜ ᱮᱱᱟ᱾ ᱠᱟᱨᱚᱱ ᱱᱚᱣᱟ ᱛᱟᱦᱮᱸ ᱠᱟᱱᱟ कि अब क्या सुनना है, वो बिरसा मुंडा के बारे में बताया जाएगा, उसका क्या है। ᱢᱟᱱᱮ ᱱᱤᱛᱚᱝ ᱦᱚᱸ ᱱᱮᱜᱽᱞᱮᱠᱴ ᱤᱭᱟᱹ ᱦᱮᱱᱟᱜ ᱟᱱᱟ᱾ ᱚᱱᱟ ᱫᱤᱭᱮᱛᱮ ᱱᱤᱭᱟᱹ ᱢᱮᱱ ᱜᱟᱱᱚᱜᱼᱟ ᱠᱤ ᱟᱯᱮ ᱡᱟᱦᱟᱸ ᱞᱮᱠᱟ ᱠᱩᱨᱩᱢᱩᱴᱩ ᱯᱮ ᱪᱷᱩᱴᱟᱹᱣ ᱮᱱᱟ, ᱚᱱᱟ ᱫᱚ ᱪᱮᱠᱟ ᱦᱮᱡ ᱮᱱᱟ? ᱮᱴᱟᱜ ᱦᱚᱲ ᱦᱚᱸ ᱱᱚᱝᱠᱟ ᱛᱮᱠᱚ ᱪᱟᱞᱟᱜ ᱦᱤᱡᱩᱜ ᱠᱟᱱ ᱛᱟᱦᱮᱸᱫ, ᱩᱱᱠᱩᱣᱟᱜ ᱫᱤᱥᱟᱹ ᱦᱩᱫᱤᱥ ᱪᱮᱫ ᱞᱮᱠᱟ ᱵᱟᱝ ᱦᱩᱭ ᱞᱮᱱᱟ? ᱥᱚᱨᱠᱟᱨᱤ ᱱᱩᱢᱟᱭᱤᱱᱫᱟ ᱡᱟᱦᱟᱸᱭ ᱠᱚ ᱦᱮᱱᱟᱜ ᱠᱚᱣᱟ ᱱᱟᱝ, ᱥᱚᱨᱠᱟᱨᱤ ᱯᱩᱭᱥᱟᱹ ᱡᱩᱫᱤ ᱚᱸᱰᱮ ᱠᱷᱚᱨᱪᱟ ᱞᱮᱱᱟ, ᱚᱱᱟ ᱥᱤᱫᱩ ᱠᱟᱹᱱᱦᱩᱣᱟᱜ ᱚᱸᱰᱮ ᱢᱩᱨᱛᱤ ᱵᱟᱹᱭᱥᱟᱹᱣ ᱞᱟᱹᱜᱤᱫ, ᱮᱱᱠᱷᱟᱱ ᱩᱱᱠᱩ ᱪᱮᱫ ᱞᱟᱹᱜᱤᱫ ᱵᱟᱠᱚ ᱦᱮᱡ ᱞᱮᱱᱟ? ᱵᱟᱠᱚ ᱦᱤᱡᱩᱜᱼᱟ᱾ ᱪᱮᱠᱟ? ᱩᱱᱠᱩ ᱫᱚ ᱵᱚᱲᱦᱮ ᱛᱮᱠᱚ ᱠᱟᱹᱢᱤ ᱞᱟᱜᱼᱟ᱾ ᱟᱵᱚ ᱫᱚ ᱢᱚᱱᱮ ᱛᱮ ᱠᱟᱹᱢᱤ ᱦᱩᱭ ᱟᱵᱚᱣᱟ᱾ ᱮᱱᱠᱷᱟᱱ ᱚᱱᱟᱜᱮ ᱟᱹᱰᱤ ᱟᱹᱰᱤ ᱞᱤᱧ ᱥᱟᱨᱦᱟᱣ ᱯᱮᱭᱟ ᱠᱤ ᱟᱯᱮ ᱱᱚᱝᱠᱟ ᱯᱮ ᱩᱭᱦᱟᱹᱨ ᱠᱮᱜᱼᱟ ᱟᱨ ᱱᱚᱣᱟ ᱯᱮ ᱩᱛᱱᱟᱹᱣ ᱠᱮᱜᱼᱟ᱾ ᱟᱨ ᱚᱱᱟ ᱩᱛᱱᱟᱹᱣ ᱥᱟᱶᱛᱮ ᱟᱵᱚᱣᱟᱜ ᱡᱟᱦᱟᱸ ᱞᱮᱠ ᱞᱟᱠᱪᱟᱨ, ᱠᱟᱞᱪᱟᱨ, ᱴᱨᱮᱰᱤᱥᱚᱱ ᱡᱟᱦᱟᱸ ᱦᱮᱱᱟᱜ ᱟᱱ, ᱚᱱᱟ ᱠᱚ ᱞᱟᱹᱜᱤᱫ ᱛᱮ ᱱᱚᱣᱟ ᱯᱨᱳᱜᱨᱟᱢ ᱯᱮ ᱫᱚᱦᱚ ᱟᱠᱟᱫᱼᱟ᱾ ᱚᱱᱟᱞᱤᱧ ᱢᱮᱱ ᱠᱮᱫ, ᱵᱷᱟᱥᱟ ᱜᱮ ᱱᱚᱝᱠᱟᱱ ᱢᱤᱫᱴᱟᱝ ᱤᱭᱟᱹ ᱠᱟᱱᱟ, ᱡᱮᱢᱱᱤ ᱟᱵᱚ ᱡᱟᱦᱟᱸ ᱨᱮᱵᱚ ᱪᱟᱞᱟᱜ ᱠᱟᱱᱟ, ᱡᱩᱫᱤ ᱱᱚᱣᱟ ᱯᱨᱚᱛᱤ ᱟᱹᱵᱤᱱᱟᱜ ᱫᱩᱞᱟᱹᱲ ᱦᱮᱱᱟᱜᱼᱟ, ᱮᱱᱠᱷᱟᱱ ᱡᱮᱢᱱᱤ ᱟᱹᱵᱤᱱ ᱵᱤᱱ ᱟᱸᱡᱚᱢ ᱠᱮᱜᱼᱟ ᱠᱤ ᱟᱵᱚᱣᱟᱜ ᱦᱚᱲᱟᱜ ᱟᱲᱟᱝ ᱡᱟᱦᱟᱸ ᱥᱮᱱ ᱠᱷᱚᱱ ᱦᱮᱡ ᱮᱱᱟ, ᱮᱱᱠᱷᱟᱱ ᱫᱚ ᱟᱹᱵᱤᱱ ᱵᱤᱱ ᱮᱴᱨᱟᱠᱴᱚᱜᱼᱟ, ᱟᱠᱚᱨᱥᱤᱛᱚᱜᱼᱟ, ᱚᱱᱛᱮ ᱵᱤᱱ ᱢᱚᱦᱰᱟᱜᱼᱟ ᱠᱤ ᱚᱠᱚᱭ ᱠᱟᱱᱟᱭ᱾ ᱟᱨ ᱟᱹᱵᱤᱱ ᱵᱟᱹᱠᱤ ᱦᱚᱲ ᱥᱟᱶ ᱜᱟᱞᱚᱪ ᱜᱚᱞᱟᱴ ᱵᱟᱹᱜᱤ ᱠᱟᱛᱮ ᱩᱱᱤ ᱥᱟᱶ ᱵᱤᱱ ᱮᱦᱚᱵᱟ ᱟᱨ ᱵᱤᱱ ᱠᱩᱞᱤᱭᱮᱭᱟ ᱠᱤ ᱟᱢᱟᱜ ᱫᱤᱥᱚᱢ ᱫᱚ ᱚᱠᱟᱨᱮ? ᱪᱤᱠᱟ ᱵᱤᱱ ᱵᱟᱲᱟᱭ ᱠᱮᱜᱼᱟ? ᱪᱮᱫᱟᱜ ᱠᱤ ᱩᱱᱤ ᱚᱱᱟ ᱟᱲᱟᱝ ᱛᱮ ᱨᱚᱲ ᱠᱮᱜᱼᱟ᱾ ᱩᱱᱤ ᱡᱚᱠᱷᱚᱱ ᱚᱱᱟ ᱟᱲᱟᱝ ᱛᱮ ᱨᱚᱲᱮᱜᱼᱟ, ᱚᱱᱟᱜᱮ ᱟᱹᱵᱤᱱᱮ ᱵᱷᱮᱜᱟᱨᱮᱫ ᱵᱤᱱᱟᱭ, ᱮᱴᱟᱜ ᱦᱚᱲ ᱠᱷᱚᱱᱮ ᱵᱷᱮᱜᱟᱨ ᱠᱮᱫ ᱠᱚᱣᱟ᱾ ᱡᱚᱛᱚ ᱦᱚᱲ ᱟᱵᱚᱣᱟᱜ ᱨᱮ, ᱟᱹᱞᱤᱧ ᱵᱟᱹᱞᱤᱧ ᱢᱮᱱᱟ ᱠᱤ ᱡᱚᱛᱚ 100% ᱠᱚ ᱚᱱᱠᱟᱭᱮᱜᱼᱟ, ᱠᱤᱱᱛᱩ ᱮᱱᱛᱮ ᱨᱮᱦᱚᱸ ᱡᱟᱦᱟᱸ ᱱᱤᱛᱚᱝ ᱴᱮᱠᱱᱳᱞᱚᱡᱤ ᱠᱚᱣᱟᱜ ᱰᱮᱵᱷᱞᱚᱯᱢᱮᱱᱴ ᱦᱮᱱᱟᱜ ᱟᱱᱟᱝ, ᱮᱴᱟᱜ ᱵᱷᱟᱥᱟ ᱨᱮᱭᱟᱜ ᱤᱢᱯᱚᱨᱴᱮᱱᱥ ᱦᱮᱱᱟᱜᱼᱟ, ᱩᱱᱠᱩ ᱠᱚ ᱦᱤᱡᱩᱜ ᱠᱟᱱᱟ, ᱟᱹᱰᱤ ᱨᱚᱠᱚᱢ ᱨᱳᱞ ᱠᱚ ᱯᱞᱮᱭᱮᱜᱼᱟ ᱱᱟᱝ, ᱮᱱᱠᱷᱟᱱ ᱚᱱᱛᱮ ᱮᱴᱨᱟᱠᱥᱚᱱ ᱦᱩᱭ ᱫᱟᱲᱮᱭᱟᱜᱼᱟ᱾ ᱱᱚᱣᱟ ᱜᱮ ᱟᱵᱚ ᱦᱚᱸ ᱠᱟᱹᱢᱤ ᱦᱩᱭ ᱟᱵᱚᱣᱟ᱾ ᱟᱵᱚ ᱦᱚᱸ ᱟᱵᱚᱣᱟᱜ ᱵᱷᱟᱥᱟ, ᱟᱵᱚᱣᱟᱜ ᱞᱮᱠ ᱞᱟᱠᱪᱟᱨ, ᱡᱟᱦᱟᱸ ᱟᱵᱚᱣᱟᱜ ᱵᱮᱵᱚᱥᱛᱷᱟ ᱦᱮᱱᱟᱜᱼᱟ, ᱚᱱᱟ ᱵᱮᱵᱚᱥᱛᱷᱟ ᱡᱩᱫᱤ ᱟᱵᱚ ᱵᱟᱝ ᱵᱚ ᱯᱟᱥᱱᱟᱣᱟ, ᱟᱵᱚ ᱵᱟᱝ ᱵᱚ ᱜᱟᱞᱚᱪ ᱜᱚᱞᱟᱴᱟ, ᱟᱵᱚ ᱡᱩᱫᱤ ᱩᱱᱠᱩ ᱵᱟᱝ ᱵᱚ ᱯᱨᱚᱢᱳᱴ ᱠᱚᱣᱟ ᱱᱟᱝ, ᱮᱱᱠᱷᱟᱱ ᱫᱚ ᱥᱣᱟᱵᱷᱟᱵᱤᱠ ᱠᱟᱱᱟ ᱠᱤ ᱡᱟᱦᱟᱱ ᱡᱤᱱᱤᱥ ᱜᱮ ᱪᱟᱵᱟᱜᱼᱟ᱾ ᱚᱱᱟ ᱫᱤᱭᱮᱛᱮ ᱡᱟᱦᱟᱸᱭ ᱠᱚ ᱵᱟᱦᱨᱮ ᱨᱮ ᱦᱮᱱᱟᱜ ᱠᱚᱣᱟ, ᱩᱱᱠᱩ ᱦᱚᱸ ᱮᱯᱨᱤᱥᱤᱭᱮᱴ ᱦᱩᱭᱩᱜᱼᱟ ᱱᱟᱝ᱾ ᱩᱱᱠᱩ ᱟᱠᱚ ᱟᱠᱚ ᱦᱤᱥᱟᱹᱵ ᱛᱮ ᱚᱱᱟ ᱠᱚᱨᱮ ᱠᱚ ᱢᱟᱱᱟᱣᱮᱜᱼᱟ᱾ ᱡᱚᱠᱷᱚᱱ ᱩᱱᱠᱩ ᱠᱚ ᱢᱟᱱᱟᱣᱮᱜᱼᱟ, ᱡᱟᱦᱟᱸ ᱞᱮᱠᱟ ᱠᱚ ᱫᱟᱲᱮᱭᱟᱜ ᱠᱟᱱᱟ, ᱢᱟᱱᱮ ᱩᱱᱠᱩ ᱱᱤᱭᱟᱹ ᱵᱟᱲᱟᱭᱚᱜ ᱠᱟᱱᱟ, ᱩᱱᱠᱩ ᱦᱚᱸ ᱱᱤᱛᱚᱝ ᱟᱹᱛᱩ ᱫᱤᱥᱚᱢ ᱨᱮᱭᱟᱜ ᱡᱟᱦᱟᱸ ᱪᱮᱫ ᱠᱟᱛᱮ ᱠᱚ ᱪᱟᱞᱟᱣ ᱠᱟᱱᱟ, ᱡᱟᱦᱟᱸ ᱞᱮᱠ ᱞᱟᱠᱪᱟᱨ ᱦᱮᱱᱟᱜ ᱛᱟᱵᱚᱣᱟ, ᱡᱟᱦᱟᱸ ᱵᱟᱦᱟ ᱥᱚᱦᱨᱟᱭ ᱦᱮᱱᱟᱜ ᱟᱱᱟᱝ, ᱡᱟᱦᱟᱸ ᱜᱮ ᱫᱷᱚᱨᱚᱢ ᱨᱮᱭᱟᱜ ᱵᱤᱱᱛᱤ ᱦᱮᱱᱟᱜ ᱟᱱᱟᱝ, ᱚᱱᱟ ᱦᱤᱥᱟᱹᱵ ᱛᱮ ᱩᱱᱠᱩ ᱚᱸᱰᱮ ᱠᱚ ᱪᱮᱥᱴᱟᱭᱮᱫ ᱟᱱᱟᱝ᱾ ᱜᱚᱴᱟ ᱡᱟᱭᱜᱟ ᱨᱮ ᱥᱣᱟᱵᱷᱟᱵᱤᱠ ᱠᱟᱱᱟ ᱠᱤ ᱡᱚᱛᱚ ᱡᱟᱭᱜᱟ ᱨᱮ ᱡᱟᱦᱮᱨ ᱜᱟᱲ ᱩᱛᱱᱟᱹᱣ ᱫᱚ ᱵᱟᱝ ᱜᱟᱱᱚᱜᱼᱟ᱾ ᱮᱱᱛᱮ ᱨᱮᱦᱚᱸ ᱟᱠᱚ ᱡᱟᱦᱟᱸ ᱞᱮᱠᱟ ᱚᱲᱟᱜ ᱨᱮ ᱠᱚ ᱢᱟᱱᱟᱣᱮᱫᱼᱟ, ᱧᱟᱯᱟᱢ ᱠᱟᱱᱟ ᱠᱚ ᱟᱨ ᱠᱚ ᱜᱟᱯᱟᱞᱢᱟᱨᱟᱣ ᱠᱟᱱᱟ, ᱰᱤᱥᱠᱟᱥᱚᱱᱮᱫᱼᱟ ᱠᱚ, ᱰᱤᱥᱠᱳᱨᱥ ᱨᱮ ᱦᱮᱱᱟᱜ ᱠᱚᱣᱟ ᱱᱟᱝ ᱠᱤ ᱱᱚᱣᱟ ᱠᱚ ᱟᱵᱚ ᱪᱤᱠᱟ ᱵᱚ ᱩᱛᱱᱟᱹᱣᱟ ᱱᱟᱝ᱾ ᱚᱱᱟ ᱫᱤᱭᱮ ᱛᱮᱜᱮ ᱡᱟᱦᱟᱸ ᱞᱮᱠᱟ ᱜᱮ ᱴᱷᱟᱠᱩᱨ ᱯᱨᱚᱥᱟᱫᱽ ᱜᱚᱢᱠᱮ ᱛᱤᱠᱤᱱ ᱠᱤᱱ ᱢᱮᱱ ᱠᱮᱜᱼᱟ ᱠᱤ ᱱᱚᱝᱠᱟ ᱢᱤᱫᱴᱟᱝ ᱥᱚᱝᱥᱛᱷᱟ ᱦᱮᱱᱟᱜᱼᱟ, ᱯᱟᱹᱨᱥᱤ ᱫᱤᱵᱚᱥ ᱞᱮ ᱢᱟᱱᱟᱣᱟ, ᱟᱨ ᱱᱚᱜᱼᱚᱭ ᱱᱚᱰᱮ ᱞᱤᱧ ᱧᱮᱞᱮᱜᱼᱟ ᱠᱤ ᱱᱚᱣᱟ 22ᱣᱟᱜ ᱯᱟᱹᱨᱥᱤ ᱫᱤᱵᱚᱥ ᱯᱮ ᱢᱟᱱᱟᱣᱮᱜᱼᱟ, ᱢᱟᱱᱮ 22 ᱵᱚᱪᱷᱚᱨ ᱢᱟ ᱱᱚᱝᱠᱟ ᱛᱮᱜᱮ ᱞᱮᱠᱷᱟ ᱛᱮᱜᱮ ᱜᱟᱱᱚᱜ ᱠᱟᱱᱟ᱾ ᱟᱨ ᱠᱚᱢ ᱥᱚᱢᱚᱭ ᱫᱚ ᱚᱱᱟ ᱢᱟᱲᱟᱝ ᱠᱷᱚᱱ ᱦᱚᱸ ᱛᱟᱦᱮᱱ ᱱᱟᱝ, ᱩᱭᱦᱟᱹᱨ ᱫᱚ ᱢᱟᱲᱟᱝ ᱠᱷᱚᱱ ᱜᱮ ᱛᱟᱦᱮᱱ ᱱᱟᱝ, ᱠᱤᱱᱛᱩ ᱦᱩᱭ ᱫᱟᱲᱮᱭᱟᱜᱼᱟ ᱚᱱᱠᱟ ᱚᱨᱜᱟᱱᱟᱭᱤᱡᱽ ᱰᱷᱚᱝ ᱥᱮ ᱵᱟᱝ ᱢᱟᱱᱟᱣ ᱜᱟᱱᱚᱜᱼᱟ ᱱᱟᱝ᱾ ᱮᱱᱛᱮ ᱨᱮᱦᱚᱸ ᱡᱟᱦᱟᱸ ᱨᱮᱠᱚᱨᱰᱮᱰ ᱠᱟᱱᱟ, ᱚᱱᱟ ᱦᱚᱸ ᱟᱹᱰᱤ ᱥᱟᱨᱦᱟᱣ ᱨᱮᱭᱟᱜ ᱵᱤᱥᱚᱭ ᱠᱟᱱᱟ᱾ ᱟᱲᱟᱝ ᱜᱮ ᱱᱚᱝᱠᱟᱱ ᱢᱤᱫᱴᱟᱝ ᱤᱭᱟᱹ ᱠᱟᱱᱟ ᱠᱤ ᱟᱹᱵᱤᱱ ᱡᱟᱦᱟᱸ ᱠᱚᱬᱟ ᱨᱮᱜᱮ ᱛᱟᱦᱮᱱ ᱵᱤᱱ, ᱟᱹᱵᱤᱱᱮ ᱥᱩᱨ ᱵᱤᱱᱟᱭ᱾ ᱡᱚᱠᱷᱚᱱ ᱟᱹᱵᱤᱱ ᱵᱤᱱ ᱥᱩᱨᱚᱜ ᱠᱟᱱᱟ, ᱮᱱᱠᱷᱟᱱ ᱜᱮ ᱜᱟᱞᱚᱪ ᱜᱟᱞᱚᱪ ᱦᱩᱭᱩᱜ ᱟᱱᱟᱝ ᱠᱤ ᱟᱵᱚ ᱫᱚ ᱚᱠᱟ ᱠᱷᱚᱱ ᱵᱚ ᱦᱮᱡ ᱟᱠᱟᱱᱟ, ᱟᱵᱚᱨᱮᱱ ᱫᱚ ᱚᱠᱚᱭ ᱠᱟᱱᱟᱭ, ᱟᱵᱚ ᱫᱚ ᱪᱮᱫ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱲ ᱠᱟᱱᱟ ᱵᱚ, ᱟᱵᱚᱣᱟᱜ ᱫᱚ ᱪᱮᱫ ᱡᱟᱦᱟᱱᱟᱜ ᱴᱨᱮᱰᱤᱥᱚᱱ ᱦᱮᱱᱟᱜ ᱟᱱᱟᱝ, ᱢᱟᱹᱡᱷᱤ ᱯᱟᱨᱜᱟᱱᱟ ᱯᱤᱲ ᱦᱮᱱᱟᱜ ᱟᱱᱟᱝ, ᱪᱮᱫ ᱱᱟᱭᱠᱮ ᱯᱚᱨᱚᱢᱯᱚᱨᱟ ᱦᱮᱱᱟᱜ ᱟᱱᱟᱝ, ᱪᱮᱫ ᱵᱚᱸᱜᱟ ᱵᱩᱨᱩ ᱦᱮᱱᱟᱜ ᱟᱱᱟᱝ,